ᱦᱟᱭ ᱯᱷᱨᱮᱱᱰᱥ, ᱟᱨ ᱛᱮᱦᱮᱧ ᱪᱷᱩᱴᱤ ᱨᱮᱱᱟᱜ ᱫᱤᱱ ᱠᱟᱱᱟ ᱟᱨ ᱚᱲᱟᱜ ᱨᱮᱦᱚᱸ ᱯᱨᱚᱪᱚᱱᱰᱚ ᱵᱳᱨᱤᱝ ᱵᱩᱡᱷᱟᱹᱜ ᱠᱟᱱᱟ᱾ ᱛᱟᱭ ᱤᱧ ᱢᱚᱱᱮ ᱠᱮᱜᱼᱟ ᱛᱮᱦᱮᱧ ᱠᱟᱹᱡ ᱛᱟᱞᱟᱝ ᱵᱟᱜᱟᱱ ᱥᱮᱱ ᱪᱟᱞᱟᱣ ᱦᱮᱡ ᱞᱮᱱ ᱜᱮᱵᱚᱱ, ᱧᱮᱞᱟᱵᱚᱱ ᱛᱤᱱᱟᱹᱜᱴᱟ ᱩᱞ ᱠᱚᱦᱚᱸ ᱵᱤᱞᱤ ᱠᱟᱱᱟ, ᱛᱤᱱᱟᱹᱜᱴᱟ ᱵᱟᱝ᱾ ᱟᱨ ᱚᱲᱟᱜ ᱨᱮᱫᱚ ᱠᱟᱨᱮᱱᱴ ᱦᱚᱸ ᱪᱟᱞᱟᱣ ᱠᱟᱱᱟ ᱟᱨ ᱚᱲᱟᱜ ᱨᱮᱦᱚᱸ ᱵᱮᱥ ᱵᱟᱝ ᱵᱩᱡᱷᱟᱹᱜ ᱠᱟᱱᱟ᱾ ᱪᱚᱞᱚ ᱛᱮᱦᱮᱧ ᱟᱞᱮᱭᱟᱜ ᱵᱟᱜᱟᱱᱤᱧ ᱫᱮᱠᱷᱟᱣ ᱟᱵᱚᱱᱟ, ᱛᱤᱱᱟᱹᱜᱴᱟ ᱩᱞ ᱠᱚ ᱵᱤᱞᱤ ᱠᱟᱱᱟ, ᱛᱤᱱᱟᱹᱜᱴᱟ ᱵᱟᱝ᱾ ᱛᱚ ᱪᱚᱞᱚ ᱵᱚᱱ ᱧᱮᱞ ᱞᱮᱜᱮ᱾ ᱤᱧᱡᱤᱱᱤᱭᱟᱨᱤᱝ ᱠᱚᱞᱮᱡᱽ ᱠᱚ ᱡᱩᱛ ᱟᱠᱟᱫᱼᱟ ᱢᱤᱫᱴᱟᱝ᱾ ᱟᱹᱰᱤ ᱱᱟᱣᱟ ᱱᱟᱣᱟ ᱜᱮ᱾ ᱱᱚᱰᱮ ᱫᱚ ᱪᱮᱫ ᱛᱮᱫ ᱦᱚᱸ ᱵᱟᱝ ᱛᱟᱦᱮᱸ ᱠᱟᱱᱟ, ᱰᱚᱵᱷᱟᱜ ᱛᱟᱦᱮᱸ ᱠᱟᱱᱟ᱾ ᱟᱨ ᱱᱚᱰᱮ ᱜᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱪᱤᱠᱪᱚᱠ ᱛᱮ ᱤᱧᱡᱤᱱᱤᱭᱟᱨᱤᱝ ᱠᱚᱞᱮᱡᱽ ᱠᱚ ᱡᱩᱛ ᱟᱠᱟᱫᱼᱟ᱾ ᱟᱨ ᱱᱚᱜᱼᱚ ᱱᱚᱱᱛᱮ ᱡᱟᱦᱟᱸ ᱛᱟᱲᱟᱢ ᱤᱫᱤ ᱦᱩᱭᱩᱜ ᱠᱟᱱᱟ, ᱱᱚᱣᱟ ᱫᱚ ᱯᱳᱞᱴᱨᱤ ᱯᱷᱟᱨᱢ ᱠᱚ ᱡᱩᱛ ᱟᱠᱟᱫᱼᱟ ᱦᱟᱱᱮ ᱦᱟᱸᱰᱮ ᱥᱚᱡᱷᱮ ᱨᱮ᱾ ᱯᱳᱞᱴᱨᱤ ᱯᱷᱟᱨᱢ ᱡᱩᱛ ᱟᱠᱟᱱ ᱠᱷᱟᱹᱛᱤᱨ ᱛᱮ ᱱᱚᱣᱟ ᱨᱟᱥᱛᱟ ᱠᱚ ᱡᱩᱛ ᱟᱠᱟᱫᱼᱟ ᱱᱚᱜᱼᱚᱭ ᱛᱟᱨᱟᱝ᱾ ᱟᱨ ᱱᱚᱜᱼᱚᱭ ᱛᱟᱨᱟᱝ ᱱᱟᱣᱟ ᱜᱮ IT park ᱠᱚ ᱡᱩᱛ ᱟᱠᱟᱫᱼᱟ᱾ ᱱᱚᱣᱟ ᱠᱚᱫᱚ ᱡᱷᱚᱛᱚ ᱜᱮ ᱯᱷᱟᱨᱢ ᱛᱟᱦᱮᱸ ᱠᱟᱱᱟ᱾ ᱟᱫᱚ ᱱᱤᱛᱚᱜ ᱯᱷᱟᱨᱢ ᱢᱩᱪᱟᱹᱫ ᱠᱟᱛᱮᱫ ᱟᱹᱰᱤ ᱫᱤᱱ ᱵᱚᱱᱫᱚ ᱛᱟᱦᱮᱸ ᱠᱟᱱᱟ, ᱵᱚᱱᱫᱚ ᱠᱟᱛᱮ ᱟᱨᱚ ᱱᱟᱣᱟ ᱛᱮ ᱱᱚᱣᱟ ᱠᱚᱠᱚ ᱡᱩᱛᱮᱜᱼᱟ, ᱠᱳᱢᱯᱟᱱᱤ ᱠᱚ ᱦᱟᱛᱟᱣᱮᱫ ᱛᱮ ᱦᱟᱱᱟ ᱱᱟᱣᱟ ᱠᱚ ᱡᱩᱛᱮᱜᱼᱟ, ᱡᱮᱨᱚᱠᱚᱢ ᱠᱚᱞᱮᱡᱽ᱾ ᱟᱨ ᱦᱟᱱᱮ ᱢᱟᱲᱟᱝ ᱨᱮ ᱯᱳᱞᱴᱨᱤ ᱯᱷᱟᱨᱢ ᱱᱟᱣᱟ ᱜᱮᱠᱚ ᱡᱩᱛ ᱟᱠᱟᱫ᱾ ᱱᱚᱣᱟ ᱨᱟᱥᱛᱟ ᱦᱚᱸ ᱯᱩᱨᱟᱹᱴᱟᱜ ᱜᱮ ᱯᱩᱨᱟᱹ ᱨᱟᱹᱯᱩᱫ ᱪᱟᱵᱟ ᱞᱮᱱᱟ᱾ ᱚᱱᱟ ᱯᱳᱞᱴᱨᱤ ᱯᱷᱟᱨᱢ ᱡᱩᱛ ᱠᱟᱛᱮ ᱜᱮ ᱱᱚᱜᱼᱚᱭ ᱱᱟᱣᱟ ᱨᱟᱥᱛᱟ ᱟᱨᱚ ᱠᱚ ᱛᱮᱭᱟᱨ ᱟᱠᱟᱫᱼᱟ᱾ ᱟᱨ ᱱᱚᱜᱼᱚ ᱱᱟ ᱠᱚᱨᱮ ᱫᱚ ᱱᱤᱛᱚᱜ ᱦᱚᱸ ᱞᱟᱴᱟ ᱢᱮᱱᱟᱜᱼᱟ, ᱠᱤᱱᱛᱩ ᱡᱟᱭᱜᱟ ᱫᱚᱠᱚ ᱦᱟᱛᱟᱣ ᱟᱠᱟᱫᱼᱟ, ᱱᱤᱛᱚᱜ ᱫᱚ ᱟᱹᱣᱨᱤ ᱡᱩᱛᱩᱜᱼᱟ᱾ ᱯᱟᱥ ᱨᱮᱜᱮ ᱱᱚᱜᱼᱚᱭ ᱛᱟᱨᱟᱝ ᱡᱚᱞᱚᱠᱚᱞᱯᱚ ᱠᱚ ᱡᱩᱛ ᱟᱠᱟᱫᱼᱟ᱾ ᱟᱨ ᱱᱚᱜᱼᱚᱭ ᱛᱟᱨᱟᱝ ᱚᱱᱟ ᱯᱟᱥᱮ ᱨᱮᱜᱮ ᱟᱨ ᱢᱤᱫᱴᱟᱝ ᱠᱚᱞᱮᱡᱽ ᱠᱚ ᱡᱩᱛ ᱟᱠᱟᱫᱼᱟ᱾ ᱠᱚᱞᱮᱡᱽ ᱥᱮ ᱪᱮᱫ ᱠᱟᱱᱟ ᱵᱟᱝ ᱵᱩᱡᱷᱟᱹᱜ ᱠᱟᱱᱟ, ᱱᱤᱛᱚᱜ ᱦᱚᱸ ᱵᱳᱨᱰ ᱟᱹᱣᱨᱤ ᱠᱚ ᱴᱟᱸᱜᱟᱭᱟ᱾ ᱦᱚᱭᱛᱳ ᱤᱧᱡᱤᱱᱤᱭᱟᱨᱤᱝ ᱠᱚᱞᱮᱡᱽ ᱜᱮ ᱠᱤᱪᱷᱩ ᱦᱩᱭ ᱫᱟᱲᱮᱭᱟᱜᱼᱟ᱾ ᱛᱚ ᱱᱚᱜᱼᱚᱭ ᱛᱟᱨᱟᱝ ᱱᱚᱜᱼᱚ ᱱᱚᱝᱠᱟ ᱟᱞᱮ ᱥᱮᱫᱟᱜ᱾ ᱟᱨ ᱱᱚᱜᱼᱚᱭ ᱛᱟᱨᱟᱝ ᱯᱩᱭᱞᱩ ᱨᱮᱜᱮᱧ ᱞᱟᱹᱭ ᱟᱠᱟᱫ ᱵᱚᱱᱟ, ᱚᱱᱟ ᱯᱳᱞᱴᱨᱤ ᱯᱷᱟᱨᱢ ᱥᱮᱱ ᱛᱮᱜᱮ ᱪᱟᱞᱟᱣ ᱦᱩᱭᱩᱜᱼᱟ᱾ ᱛᱚ ᱪᱚᱞᱚ ᱟᱯᱮ ᱦᱚᱸ᱾ ᱟᱨ ᱦᱟᱱᱮ ᱦᱟᱸᱰᱮ ᱫᱚ ᱩᱞ ᱵᱟᱜᱟᱱ, ᱦᱟᱱᱮ ᱛᱟᱞᱮ ᱫᱟᱨᱮ ᱠᱚ ᱧᱮᱞᱚᱜ ᱠᱟᱱ ᱫᱚ, ᱚᱸᱰᱮ ᱫᱚ ᱩᱞ ᱵᱟᱜᱟᱱ ᱠᱟᱱᱟ᱾ ᱛᱚ ᱪᱚᱞᱚ ᱥᱩᱨ ᱨᱮ ᱪᱟᱞᱟᱣ ᱠᱟᱛᱮ ᱜᱤᱧ ᱫᱮᱠᱷᱟᱣ ᱟᱵᱚᱱ ᱠᱟᱱᱟ᱾ ᱟᱨ ᱱᱩᱭ ᱛᱟᱨᱟᱝ ᱵᱮᱲᱟᱭ ᱰᱩᱵᱩᱡᱚᱜ ᱞᱟᱹᱜᱤᱫᱼᱟ᱾ ᱟᱹᱰᱤ ᱪᱚᱨᱚᱠᱮ ᱧᱮᱞᱚᱜ ᱠᱟᱱᱟ᱾ ᱟᱨ ᱱᱚᱜᱼᱚᱭ ᱛᱟᱨᱟᱝ ᱵᱟᱵᱞᱟ ᱡᱟᱹᱱᱩᱢ ᱫᱟᱨᱮ, ᱱᱟᱣᱟ ᱜᱮ ᱫᱟᱨᱮ ᱠᱟᱱᱟ᱾ ᱛᱤᱱᱟᱹᱜ ᱜᱟᱱ ᱡᱟᱹᱱᱩᱢ ᱟᱠᱟᱱᱟ, ᱵᱟᱵᱟ, ᱵᱟᱵᱟ, ᱟᱹᱰᱤ ᱥᱮᱬᱟ ᱥᱮᱬᱟ ᱜᱮᱭᱟ ᱜᱳ᱾ ᱵᱟᱝ, ᱵᱟᱹᱧ ᱯᱟᱹᱴᱤᱜᱼᱟ᱾ ᱟᱭᱳ᱾ ᱟᱨ ᱱᱚᱜᱼᱚ ᱱᱚᱱᱛᱮ ᱫᱚ ᱢᱮᱨᱚᱢ ᱵᱷᱤᱰᱤ ᱠᱚ ᱫᱚᱦᱚ ᱠᱚᱜᱮᱭᱟ, ᱚᱱᱛᱮ ᱨᱮ ᱢᱮᱨᱚᱢ ᱵᱷᱤᱰᱤ ᱨᱮᱱᱟᱜ ᱯᱷᱟᱨᱟᱢ ᱠᱟᱱᱟ᱾ ᱡᱚᱛᱚ ᱜᱮ ᱫᱚᱠᱷᱚᱞ ᱪᱟᱵᱟ ᱠᱮᱫᱟ᱾ ᱦᱮᱸ, ᱯᱩᱨᱟᱹᱴᱟ ᱯᱟᱹᱦᱤᱞ ᱫᱚ ᱯᱷᱟᱸᱠᱟ ᱛᱟᱦᱮᱸ ᱠᱟᱱᱟ ᱛᱚ, ᱱᱤᱛᱚᱜ ᱫᱚ ᱦᱟᱹᱱᱤ ᱱᱟᱹᱭ ᱠᱤᱨᱤᱧ ᱠᱟᱛᱮ ᱠᱚ ᱦᱟᱛᱟᱣᱮᱜᱼᱟ᱾ ᱢᱟᱲᱟᱝ ᱫᱚ ᱯᱩᱨᱟᱹᱴᱟᱜ ᱜᱮ ᱯᱷᱟᱨᱟᱢ ᱛᱟᱦᱮᱸ ᱠᱟᱱᱟ, ᱟᱨ ᱱᱤᱛᱚᱜ ᱫᱚ ᱠᱚᱞᱞᱟᱱᱰᱤ ᱫᱚ ᱪᱮᱫ ᱦᱚᱸ ᱯᱷᱟᱨᱟᱢ ᱫᱚ ᱵᱟᱹᱱᱩᱜᱼᱟ, ᱱᱤᱛᱚᱜ ᱫᱚ ᱦᱩᱰᱤᱧ ᱦᱩᱰᱤᱧ ᱯᱷᱟᱨᱟᱢ ᱢᱮᱱᱟᱜᱼᱟ᱾ ᱟᱨ ᱱᱚᱜᱼᱚ ᱱᱚᱝᱠᱟ ᱡᱚᱛᱚ ᱜᱮᱠᱚ ᱦᱟᱛᱟᱣᱮᱜᱼᱟ, ᱠᱤᱨᱤᱧ ᱦᱟᱛᱟᱣᱮᱜᱼᱟ᱾ ᱟᱨ ᱱᱚᱜᱼᱚ ᱱᱚᱰᱮ ᱜᱮ ᱵᱟᱜᱟᱱ ᱫᱚ᱾ ᱛᱚ ᱪᱚᱞᱚ ᱥᱩᱨ ᱨᱮᱜᱮ ᱵᱚᱱ ᱪᱟᱞᱟᱜᱼᱟ, ᱛᱤᱱᱟᱹᱜ ᱴᱟ ᱩᱞ ᱠᱚ ᱵᱤᱞᱤ ᱠᱟᱱᱟ᱾ ᱯᱩᱞᱤᱥ? ᱯᱩᱞᱤᱥ ᱵᱟᱦᱟ ᱫᱚ ᱵᱟᱝ, ᱯᱩᱨᱩ ᱠᱚ ᱞᱟᱹᱭᱟ᱾ ᱟᱨ ᱱᱚᱜᱼᱚᱭ ᱛᱟᱨᱟᱝ ᱯᱩᱨᱩ ᱵᱟᱦᱟ ᱟᱹᱰᱤ ᱪᱚᱨᱚᱠ ᱧᱮᱞᱚᱜ ᱠᱟᱱᱟ᱾ ᱟᱨ ᱱᱚᱰᱮ ᱡᱚ ᱠᱟᱱᱟ᱾ ᱱᱚᱣᱟ ᱞᱮ ᱡᱚᱢ ᱛᱟᱦᱮᱸᱜᱼᱟ, ᱵᱟᱲᱟᱭᱟᱢ, ᱱᱚᱣᱟ ᱯᱩᱨᱩ ᱡᱚ ᱠᱚ ᱡᱚᱢ ᱜᱮᱭᱟ ᱠᱚ ᱛᱚ᱾ ᱦᱳᱭ, ᱪᱷᱳᱴᱳ ᱵᱮᱞᱟ ᱨᱮ ᱱᱚᱣᱟ ᱞᱮ ᱡᱚᱢ ᱛᱟᱦᱮᱸᱜᱼᱟ ᱟᱨ ᱞᱮ ᱩᱛᱩᱭ ᱛᱟᱦᱮᱸᱜᱼᱟ᱾ ᱟᱨ ᱵᱟᱦᱟ ᱢᱟ ᱟᱹᱰᱤ ᱪᱚᱨᱚᱠ ᱧᱮᱞᱚᱜ ᱠᱟᱱᱟ᱾ ᱚᱱᱟ ᱫᱚ ᱧᱩᱛᱩᱢ ᱵᱟᱹᱧ ᱵᱟᱲᱟᱭᱟ, ᱪᱮᱫ ᱠᱚ ᱞᱟᱹᱭ ᱜᱮᱭᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱛᱤᱱ ᱥᱮᱬᱟ ᱡᱚᱡᱚ ᱫᱟᱨᱮ, ᱟᱹᱰᱤ ᱯᱟᱹᱦᱤᱞ ᱨᱮᱱᱟᱜ ᱠᱟᱱᱟ, ᱪᱷᱳᱴᱳ ᱵᱮᱞᱟ ᱠᱷᱚᱱᱤᱧ ᱧᱮᱞ ᱟᱹᱜᱩᱭᱮᱫᱼᱟ᱾ ᱟᱨ ᱛᱤᱱᱟᱹᱜ ᱜᱟᱱ ᱡᱚᱡᱚ᱾ ᱟᱨ ᱱᱚᱜᱼᱚᱭ ᱛᱟᱨᱟᱝ ᱞᱟᱹᱭᱟᱫ ᱵᱚᱱ ᱛᱟᱦᱮᱸᱫ ᱤᱧ ᱯᱩᱭᱞᱩ ᱨᱮᱜᱮ ᱯᱳᱞᱴᱨᱤ ᱯᱷᱟᱨᱢ ᱡᱩᱛ ᱟᱠᱟᱫ ᱠᱚ ᱱᱟᱣᱟ ᱜᱮ, ᱨᱚᱝ ᱨᱮᱜᱮ ᱵᱚᱱ ᱵᱩᱡᱽ ᱫᱟᱲᱮᱭᱟᱜ ᱠᱟᱱᱟ᱾ ᱥᱩᱨ, ᱥᱩᱨ᱾ ᱦᱤᱡᱩᱜ ᱢᱮ ᱟᱫᱚ᱾ ᱦᱤᱡᱩᱜ ᱢᱮ ᱟᱫᱚ᱾ ᱱᱚᱜᱼᱚᱭ ᱢᱤᱫᱴᱟᱝ ᱤᱧ ᱧᱟᱢ ᱟᱠᱟᱫᱼᱟ ᱡᱚᱡᱚ᱾ ᱥᱮᱛᱟᱜ ᱵᱮᱲᱟ ᱫᱚ ᱟᱹᱰᱤ ᱜᱟᱱ ᱧᱟᱢᱚᱜ ᱜᱮᱭᱟ᱾ ᱥᱮᱛᱟᱜ ᱵᱮᱲᱟ ᱦᱮᱡ ᱞᱮᱱᱠᱷᱟᱱ ᱟᱹᱰᱤ ᱜᱟᱱ ᱧᱟᱢᱚᱜ ᱜᱮᱭᱟ, ᱢᱤᱫᱴᱟᱝ ᱜᱤᱧ ᱧᱟᱢ ᱟᱠᱟᱫᱼᱟ᱾ ᱱᱚᱜᱼᱚᱭ ᱛᱟᱨᱟᱝ ᱢᱤᱫᱴᱟᱝ᱾ ᱴᱷᱤᱠ ᱜᱮᱭᱟ, ᱥᱮᱛᱟᱜ ᱵᱮᱲᱟ ᱦᱤᱡᱩᱜ ᱦᱩᱭᱩᱜᱼᱟ, ᱦᱳᱭ᱾ ᱥᱮᱛᱟᱜ ᱵᱮᱲᱟ ᱦᱮᱡ ᱦᱩᱭᱩᱜᱼᱟ᱾ ᱱᱚᱜᱼᱚᱭ ᱛᱟᱨᱟᱝ ᱵᱟᱜᱟᱱ᱾ ᱟᱨ ᱱᱚᱜᱼᱚ ᱱᱚᱝᱠᱟ ᱢᱟᱲᱟᱝ ᱨᱟᱥᱛᱟ ᱛᱟᱦᱮᱸ ᱠᱟᱱᱟ, ᱢᱟᱱᱮ ᱟᱹᱰᱤ ᱱᱟᱣᱟ ᱜᱮ ᱛᱟᱦᱮᱸ ᱠᱟᱱᱟ, ᱱᱚᱜᱼᱚ ᱱᱚᱝᱠᱟ ᱱᱮᱛᱟᱨ ᱫᱚ ᱢᱟᱨᱮ ᱠᱟᱱᱟ, ᱰᱷᱚᱰᱟ ᱰᱷᱤᱯᱟᱹ ᱠᱟᱱᱟ᱾ ᱫᱚ ᱯᱩᱭᱞᱩ ᱯᱷᱟᱨᱟᱢ ᱛᱟᱦᱮᱸ ᱠᱟᱱᱟ ᱛᱚ, ᱩᱱ ᱥᱚᱢᱚᱭ ᱜᱮ ᱱᱚᱣᱟ ᱨᱟᱥᱛᱟ ᱫᱚᱠᱚ ᱤᱭᱩᱡᱽ ᱛᱟᱦᱮᱸ᱾ ᱱᱮᱛᱟᱨ ᱫᱚ ᱠᱷᱩᱵ ᱠᱚᱢ ᱤᱭᱩᱡᱽ ᱜᱮᱭᱟ ᱠᱚ᱾ ᱟᱨ ᱱᱚᱣᱟ ᱯᱷᱟᱨᱟᱢ ᱨᱮᱜᱮ ᱟᱨ ᱠᱟᱹᱴᱤᱡ ᱢᱟᱲᱟᱝ ᱧᱚᱜ ᱪᱟᱞᱟᱣ ᱞᱮᱱᱠᱷᱟᱱ ᱜᱮ ᱤᱧ ᱫᱟᱫᱩᱭ ᱠᱟᱹᱢᱤ ᱛᱟᱦᱮᱸᱜᱼᱟ ᱯᱷᱟᱨᱟᱢ ᱨᱮ᱾ ᱱᱚᱣᱟ ᱨᱟᱥᱛᱟ ᱛᱮᱜᱮ ᱪᱟᱞᱟᱜ ᱛᱟᱦᱮᱸᱜ ᱟᱭ᱾ ᱛᱚ ᱱᱤᱛᱚᱜ ᱫᱚ ᱯᱷᱟᱨᱟᱢ ᱵᱚᱱᱫᱚ ᱟᱠᱟᱱᱟ, ᱡᱮᱦᱮᱛᱩ ᱱᱤᱛᱚᱜ ᱫᱚ ᱱᱚᱣᱟ ᱨᱟᱥᱛᱟ ᱫᱚ ᱟᱫᱚ ᱵᱟᱝ ᱪᱚᱞᱟᱪᱚᱞᱚᱜ ᱜᱮᱭᱟ᱾ ᱢᱟᱲᱟᱝ ᱧᱚᱜ ᱨᱮᱜᱮ ᱟᱨ ᱢᱤᱫᱴᱟᱝ ᱠᱳᱢᱯᱟᱱᱤ ᱠᱚ ᱦᱟᱛᱟᱣ ᱟᱠᱟᱫ, ᱱᱚᱰᱮ ᱠᱷᱚᱱ ᱫᱚ ᱵᱟᱝ ᱧᱮᱞᱚᱜ ᱠᱟᱱᱟ, ᱚᱱᱟ ᱦᱚᱸᱧ ᱫᱮᱠᱷᱟᱣ ᱟᱵᱚᱱᱟ᱾ ᱟᱨ ᱠᱟᱹᱴᱤᱡ ᱞᱟᱦᱟ ᱧᱚᱜ ᱪᱟᱞᱟᱜ ᱦᱩᱭᱩᱜᱼᱟ᱾ ᱢᱟ, ᱱᱤᱛᱚᱜ ᱡᱚᱜ ᱠᱟᱱᱟ ᱩᱞ ᱟᱨ ᱱᱚᱣᱟ ᱵᱟᱦᱟᱜ ᱠᱟᱱᱟ᱾ ᱪᱤᱱᱛᱟᱹ ᱜᱮᱢ ᱵᱩᱡᱷᱟᱹᱣᱟ᱾ ᱪᱮᱫ ᱚᱱᱟ? ᱥᱚᱵᱮᱫᱟ᱾ ᱦᱚᱸ, ᱥᱚᱵᱮᱫᱟ ᱫᱚ ᱵᱟᱝ ᱠᱟᱱᱟ, ᱡᱟᱢᱨᱩᱞ᱾ ᱡᱟᱢᱨᱩᱞ, ᱦᱮᱸ᱾ ᱦᱮᱸ, ᱡᱟᱢᱨᱩᱞ ᱫᱟᱨᱮ ᱡᱩᱢ ᱠᱟᱛᱮᱧ ᱫᱮᱠᱷᱟᱣ ᱟᱵᱚᱱ ᱠᱟᱱᱟ᱾ ᱡᱟᱢᱨᱩᱞ ᱡᱚ ᱠᱟᱱᱟ᱾ ᱵᱟᱝ ᱵᱩᱡᱷᱟᱹᱜ ᱠᱟᱱᱟ᱾ ᱞᱤᱪᱩ ᱡᱚ ᱠᱟᱱᱟ ᱥᱮ ᱵᱟᱝ? ᱞᱤᱪᱩ? ᱮ, ᱞᱤᱪᱩ ᱡᱚ ᱠᱟᱱᱟ ᱜᱚ᱾ ᱦᱟᱱᱮ ᱞᱟᱞ ᱜᱮ᱾ ᱱᱚᱜᱼᱚᱭ ᱛᱟᱞᱮ ᱵᱟᱜᱟᱱ, ᱧᱮᱞ ᱫᱟᱲᱮᱭᱟᱜ ᱠᱟᱱ ᱜᱮᱭᱟ ᱯᱮ, ᱛᱤᱱ ᱥᱮᱬᱟ ᱵᱟᱜᱟᱱ᱾ ᱵᱷᱤᱛᱤᱨ ᱛᱮᱢ ᱪᱟᱞᱟᱜᱼᱟ ᱥᱮ ᱦᱟᱱᱠᱟ ᱛᱮᱢ ᱪᱟᱞᱟᱜᱼᱟ? ᱪᱚ, ᱱᱚᱝᱠᱟ ᱛᱮ ᱦᱤᱡᱩᱜ ᱢᱮ᱾ ᱦᱮᱸ? ᱦᱤᱡᱩᱜ ᱢᱮ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱ ᱜᱮᱭᱟᱢ ᱛᱤᱱᱟᱹᱜ ᱜᱟᱱ ᱞᱟᱴᱟ ᱪᱟᱵᱟ ᱟᱠᱟᱱᱟ᱾ ᱯᱟᱹᱦᱤᱞ ᱫᱚ ᱱᱚᱝᱠᱟ ᱞᱟᱴᱟ ᱫᱚ ᱵᱟᱝ ᱛᱟᱦᱮᱸ ᱠᱟᱱᱟ, ᱯᱷᱟᱨᱪᱟ ᱯᱷᱟᱹᱨᱪᱤ ᱜᱮ ᱛᱟᱦᱮᱸ ᱠᱟᱱᱟ᱾ ᱱᱤᱛᱚᱜ ᱫᱚ ᱱᱚᱣᱟ ᱨᱟᱥᱛᱟ ᱪᱚᱞᱟᱪᱚᱞ ᱵᱟᱹᱱᱩᱜ ᱠᱷᱟᱹᱛᱤᱨ ᱛᱮᱜᱮ ᱯᱩᱨᱟᱹ ᱡᱚᱝᱜᱚᱞ ᱪᱟᱵᱟ ᱟᱠᱟᱱᱟ᱾ ᱠᱩᱨᱤ ᱩᱞ ᱡᱚ ᱟᱠᱟᱱᱟ᱾ ᱮ ᱵᱟᱵᱟ, ᱱᱚᱜᱼᱚᱭ ᱛᱚᱨᱟ ᱩᱞ, ᱛᱤᱱᱟᱹᱜ ᱜᱟᱱ ᱩᱞ ᱡᱚ ᱟᱠᱟᱱᱟ᱾ ᱞᱟᱹᱭᱟᱫ ᱯᱮ ᱛᱟᱦᱮᱸᱫ ᱤᱧ ᱫᱮᱠᱷᱟᱣ ᱟᱵᱚᱱᱟᱹᱧ᱾ ᱱᱚᱜᱼᱚᱭ ᱛᱚᱨᱟ ᱛᱤᱱᱟᱹᱜ ᱜᱟᱱ ᱩᱞ ᱡᱚ ᱟᱠᱟᱱᱟ, ᱟᱹᱰᱤ ᱞᱚᱵ ᱜᱮ ᱧᱮᱞᱚᱜ ᱠᱟᱱᱟ᱾ ᱠᱤᱱᱛᱩ ᱡᱚ ᱠᱟᱱᱟ ᱥᱮ, ᱟᱹᱰᱤ ᱮᱴᱟᱜ ᱜᱮ ᱡᱚ ᱠᱟᱱᱟ᱾ ᱟᱨ ᱱᱚᱜᱼᱚᱭ ᱛᱟᱨᱟᱝ ᱵᱤᱞᱰᱤᱝ ᱨᱮᱱᱟᱜ ᱯᱟᱹᱪᱷᱞᱟᱹ ᱫᱷᱟᱨᱮ, ᱦᱟᱱᱟ ᱦᱟᱸᱰᱮ ᱠᱷᱚᱱᱤᱧ ᱨᱚᱲᱮᱫ ᱛᱟᱦᱮᱸᱜᱼᱟ, ᱱᱤᱛᱚᱜ ᱫᱚ ᱱᱚᱣᱟ ᱫᱷᱟᱨᱮ ᱟᱹᱪᱩᱨ ᱟᱹᱪᱩᱨ ᱠᱟᱛᱮ ᱱᱚᱰᱮ ᱞᱤᱧ ᱦᱮᱡ ᱮᱱᱟ᱾ ᱱᱚᱝᱠᱟ ᱜᱮ ᱯᱟᱹᱦᱤᱞ ᱫᱚ ᱞᱟᱴᱟ ᱢᱟᱴᱟ ᱛᱟᱦᱮᱸ ᱠᱟᱱᱟ, ᱱᱤᱛᱚᱜ ᱫᱚ ᱱᱚᱝᱠᱟ ᱵᱟᱨᱭᱟ ᱵᱤᱞᱰᱤᱝ ᱠᱚ ᱡᱩᱛ ᱟᱠᱟᱫ ᱱᱟᱣᱟ ᱜᱮ᱾ ᱟᱨ ᱦᱟᱱᱮ ᱦᱟᱱᱛᱮ ᱵᱚᱱ ᱧᱮᱞ ᱫᱟᱲᱮᱭᱟᱜ ᱠᱟᱱᱟ, ᱱᱚᱱᱛᱮ ᱫᱚ ᱦᱟᱭ ᱨᱳᱰ ᱠᱟᱱᱟ, ᱜᱟᱹᱰᱤ ᱜᱷᱚᱲᱟ ᱦᱟᱱᱮ ᱪᱟᱞᱟᱜ ᱠᱟᱱᱟ᱾ ᱛᱚ ᱱᱚᱜᱼᱚᱭ ᱛᱟᱨᱟᱝ ᱛᱤᱸᱜᱩ ᱠᱟᱱᱟᱭ ᱤᱧᱟᱹᱜ ᱚᱯᱮᱠᱠᱷᱟ ᱨᱮ᱾ ᱦᱟᱯᱳᱭ, ᱪᱟᱞᱟᱜ ᱠᱟᱹᱱᱟᱹᱧ᱾ ᱟᱹᱰᱤ ᱴᱷᱤᱠ ᱧᱮᱞᱚᱜ ᱠᱟᱱᱟ ᱱᱚᱱᱛᱮ ᱡᱩᱫᱤ, ᱛᱚ ᱱᱤᱭᱟᱹ ᱴᱟᱭᱤᱢ ᱦᱮᱡ ᱞᱮᱱᱠᱷᱟᱱ ᱟᱹᱰᱤ ᱨᱟᱹᱥᱠᱟᱹ ᱜᱮ ᱵᱩᱡᱷᱟᱹᱜ ᱜᱮᱭᱟ, ᱠᱤᱱᱛᱩ ᱠᱳᱨᱳᱱᱟ ᱠᱷᱟᱹᱛᱤᱨ ᱛᱮ ᱢᱤᱫᱴᱟᱝ ᱦᱚᱸ ᱦᱚᱲ ᱜᱮ ᱵᱟᱹᱱᱩᱜ ᱠᱚᱣᱟ᱾ ᱧᱮᱞ ᱫᱟᱲᱮᱭᱟᱜ ᱠᱟᱱ ᱜᱮᱭᱟᱵᱚᱱ ᱯᱩᱨᱟᱹᱴᱟ ᱯᱷᱟᱸᱠᱟ ᱜᱮᱭᱟ, ᱡᱚᱛᱚ ᱚᱲᱟᱜ ᱨᱮᱠᱚ ᱵᱚᱞᱚ ᱵᱟᱭ ᱠᱟᱱᱟ᱾ ᱵᱟᱜᱟᱱ ᱨᱮᱜᱮ ᱦᱚᱲ ᱵᱟᱹᱱᱩᱜ ᱠᱚᱣᱟ ᱢᱤᱫᱴᱟᱝ ᱦᱚᱸ᱾ ᱠᱷᱚᱱᱤᱧ ᱨᱚᱲᱮᱫ ᱛᱟᱦᱮᱸᱫ ᱮᱱᱟᱝᱚᱜ, ᱟᱨ ᱱᱤᱛᱚᱜ ᱦᱟᱱᱠᱟ ᱛᱮᱞᱤᱧ ᱟᱹᱪᱩᱨ ᱦᱮᱡ ᱟᱠᱟᱱᱟ᱾ ᱟᱨ ᱱᱚᱰᱮ ᱠᱷᱚᱱ ᱵᱚᱱ ᱧᱮᱞ ᱫᱟᱲᱮᱭᱟᱜ ᱠᱟᱱᱟ, ᱵᱤᱞᱰᱤᱝ ᱨᱮᱱᱟᱜ ᱛᱟᱭᱚᱢ ᱫᱷᱟᱨᱮ ᱠᱟᱱᱟ ᱱᱚᱣᱟ ᱫᱚ, ᱵᱤᱞᱰᱤᱝ ᱨᱮᱱᱟᱜ ᱛᱟᱭᱚᱢ ᱫᱷᱟᱨᱮ᱾ ᱟᱨ ᱚᱱᱮ ᱛᱟᱨᱟᱝ ᱯᱟᱥᱮ ᱨᱮᱜᱮ ᱦᱟᱭ ᱨᱳᱰ᱾ ᱤᱧᱟᱹᱜ ᱢᱟᱲᱟᱝ ᱥᱮᱫ ᱨᱮᱜᱮ ᱩᱞ ᱵᱟᱜᱟᱱ ᱢᱮᱱᱟᱜᱼᱟ᱾ ᱛᱚ ᱪᱚᱞᱚᱧ ᱩᱫᱩᱜ ᱟᱵᱚᱱᱟ, ᱛᱚ ᱪᱚᱞᱚ ᱵᱚᱱ ᱧᱮᱞ ᱞᱮᱜᱮ᱾ ᱦᱟᱸᱰᱮ ᱦᱟᱸᱰᱮ ᱩᱞ ᱵᱟᱜᱟᱱ᱾ ᱛᱚ ᱯᱷᱚᱞᱳ ᱢᱤ᱾ ᱮ, ᱫᱩ ᱫᱮᱡᱚᱜ ᱢᱮ ᱫᱩ᱾ ᱚᱸᱰᱮ ᱫᱮᱡᱚᱜ ᱢᱮ ᱫᱩ᱾ ᱪᱟᱞᱟᱜ ᱠᱟᱹᱱᱟᱹᱧ᱾ ᱟᱹᱰᱤ ᱡᱷᱚᱛᱚ ᱪᱮᱛᱟᱱ ᱪᱮᱛᱟᱱ ᱨᱮᱜᱮ ᱢᱮᱱᱟᱜᱼᱟ᱾ ᱟᱨ ᱱᱚᱜᱼᱚᱭ ᱛᱟᱨᱟᱝ ᱢᱤᱫᱴᱟᱝ ᱩᱞ ᱧᱟᱢ ᱦᱩᱭ ᱠᱟᱱᱟ᱾ ᱟᱨ ᱱᱤᱛᱚᱜ ᱵᱩᱞᱩᱝ ᱢᱟᱹᱨᱤᱪ ᱟᱛᱮ ᱥᱤᱯᱤ ᱠᱟᱛᱮ ᱡᱚᱢ ᱦᱩᱭᱩᱜᱼᱟ᱾ ᱟᱨ ᱦᱟᱱᱮ ᱛᱟᱨᱟᱝ ᱛᱤᱱᱟᱹᱜ ᱥᱮᱬᱟ ᱥᱮᱬᱟ ᱩᱞ ᱡᱚ ᱠᱟᱱᱟ, ᱠᱤᱱᱛᱩ ᱟᱹᱰᱤ ᱪᱮᱛᱟᱱ ᱨᱮ ᱡᱚ ᱠᱟᱱᱟ, ᱛᱤᱭᱳᱜ ᱠᱷᱩᱵ ᱢᱩᱥᱠᱤᱞᱚᱜ ᱠᱟᱱᱟ᱾ ᱧᱩᱨ ᱮᱱᱟ? ᱦᱟᱞᱟᱝ ᱟᱹᱜᱩᱭ ᱢᱮ᱾ ᱱᱚᱜᱼᱚᱭ ᱛᱟᱨᱟᱝ᱾ ᱢᱟᱥᱮ ᱩᱫᱩᱜ ᱢᱮ᱾ ᱳ ᱵᱟᱵᱟ᱾ ᱛᱚ ᱱᱚᱜᱼᱚᱭ ᱛᱟᱨᱟᱝ ᱢᱤᱫᱴᱟᱝ᱾ ᱛᱚ ᱱᱚᱜᱼᱚᱭ ᱛᱟᱨᱟᱝ ᱵᱟᱨᱭᱟ ᱦᱩᱭᱱᱟ ᱩᱞ᱾ ᱟᱨ ᱱᱚᱱᱛᱮ ᱫᱚ ᱟᱹᱰᱤ ᱢᱚᱡᱽ ᱜᱮ ᱵᱩᱡᱷᱟᱹᱜ ᱠᱟᱱᱟ, ᱟᱹᱰᱤ ᱪᱚᱨᱚᱠᱮ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ, ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱵᱟᱜᱟᱱ ᱥᱮᱱ ᱫᱚ ᱟᱹᱰᱤ ᱨᱟᱹᱥᱠᱟᱹ ᱜᱮ ᱵᱩᱡᱷᱟᱹᱜ ᱜᱮᱭᱟ᱾ ᱧᱮᱞ ᱫᱟᱲᱮᱭᱟᱜ ᱠᱟᱱ ᱜᱮᱭᱟ ᱵᱚᱱ ᱯᱩᱨᱟᱹᱴᱟ ᱵᱟᱜᱟᱱ ᱟᱨ ᱵᱟᱜᱟᱱ᱾ ᱱᱚᱜᱼᱚᱭ ᱛᱟᱞᱮ ᱩᱞ ᱵᱟᱜᱟᱱ᱾ ᱱᱤᱛᱚᱜ ᱫᱚ ᱚᱲᱟᱜ ᱞᱤᱧ ᱪᱟᱞᱟᱜᱼᱟ᱾ ᱟᱫᱚ ᱟᱨ ᱠᱟᱹᱡ ᱢᱟᱲᱟᱝ ᱨᱮ ᱦᱮᱡ ᱦᱩᱭ ᱞᱮᱱᱠᱷᱟᱱ ᱵᱷᱟᱹᱜᱤ ᱠᱚᱜᱼᱟ, ᱠᱤᱱᱛᱩ ᱟᱹᱰᱤᱴᱟᱜ ᱢᱟᱡᱟᱱ ᱜᱚᱫ ᱮᱱᱟ᱾ ᱛᱟᱭ ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ᱾ ᱟᱨ ᱟᱹᱰᱤ ᱴᱷᱤᱠ ᱵᱩᱡᱷᱟᱹᱜ ᱠᱟᱱᱟ ᱱᱚᱱᱛᱮ ᱫᱚ, ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱴᱟ ᱯᱷᱟᱸᱠᱟ ᱯᱷᱟᱸᱠᱤ᱾ ᱟᱨ ᱪᱷᱩᱴᱤ ᱛᱟᱦᱮᱸ ᱞᱮᱱᱠᱷᱟᱱ ᱜᱮ ᱱᱚᱱᱛᱮ ᱨᱮᱜᱮ ᱦᱮᱡ ᱦᱩᱭᱩᱜ ᱜᱮᱭᱟ, ᱠᱟᱹᱡ ᱵᱷᱟᱹᱜᱤ ᱧᱚᱜ ᱵᱩᱡᱷᱟᱹᱜ ᱜᱮᱭᱟ᱾